ᱡᱚᱦᱟᱨ, ᱤᱧ ᱜᱮ ᱵᱷᱤᱢ ᱥᱚᱨᱮᱱ ᱟᱨ ᱟᱯᱮ ᱢᱮᱱᱟᱜ ᱯᱮᱭᱟ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱟᱨ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱯᱮ ᱥᱟᱱᱟᱢ ᱦᱚᱲ ᱠᱚᱜᱮ ᱥᱟᱭ ᱥᱟᱭ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱮᱦᱮᱧᱟᱜ ᱡᱟᱢᱟᱱᱟ ᱡᱟᱦᱟᱸ ᱫᱚ ᱰᱤᱡᱤᱴᱟᱞ ᱡᱟᱢᱟᱱᱟ ᱠᱟᱱᱟ, ᱤᱱᱴᱟᱨᱱᱮᱴ ᱡᱟᱢᱟᱱᱟ ᱠᱟᱱᱟ, ᱜᱩᱜᱚᱞ ᱫᱩᱱᱤᱭᱟ ᱠᱟᱱᱟ᱾ ᱛᱮᱦᱮᱧ ᱵᱚᱱ ᱧᱮᱞ ᱞᱮᱠᱷᱟᱱ ᱢᱤᱢᱤᱫ ᱜᱚᱴᱟᱝ ᱫᱤᱥᱚᱢ ᱱᱚᱝᱠᱟ ᱠᱚ ᱰᱮᱵᱷᱞᱚᱯ ᱠᱟᱱᱟ, ᱱᱚᱝᱠᱟ ᱠᱚ ᱰᱮᱵᱷᱞᱚᱯ ᱠᱟᱱᱟ, ᱧᱮᱞ ᱞᱮᱠᱷᱟᱱ ᱱᱤᱡᱮᱨ ᱛᱮ ᱜᱩᱱᱟᱹᱱᱚᱜ ᱛᱮᱜᱮ ᱟᱹᱰᱤ ᱵᱷᱟᱹᱵᱤᱛ ᱧᱚᱜ ᱨᱮᱭᱟᱜ ᱠᱟᱛᱷᱟ ᱠᱟᱱ ᱜᱮᱭᱟ᱾ ᱟᱨ ᱚᱱᱠᱟ ᱠᱚ ᱠᱤᱥᱟᱹᱬ ᱠᱟᱱᱟ ᱢᱤᱢᱤᱫ ᱜᱚᱴᱟᱝ ᱦᱚᱲ, ᱵᱤᱨᱞᱟ ᱠᱚ ᱵᱮᱱᱟᱣ ᱠᱟᱱᱟ, ᱢᱟᱱᱮ ᱚᱱᱠᱟᱱ ᱵᱤᱞᱤᱭᱚᱱ ᱴᱤᱞᱤᱭᱚᱱ ᱠᱚ ᱵᱮᱱᱟᱣ ᱠᱟᱱᱟ ᱠᱚ ᱡᱮ ᱟᱵᱚᱣᱟᱜ ᱫᱚ ᱜᱩᱱᱟᱹᱱᱚᱜ ᱠᱷᱚᱱ ᱵᱟᱨᱦᱮ ᱨᱮ᱾ ᱚᱱᱠᱟ ᱞᱮᱠᱟᱱᱟᱜ ᱠᱟᱛᱷᱟ ᱠᱟᱱ ᱜᱮᱭᱟ᱾ ᱦᱮᱸ, ᱠᱟᱹᱡ ᱥᱚᱝᱠᱷᱭᱟ ᱦᱚᱲ ᱜᱮ, ᱟᱹᱰᱤ ᱠᱚᱢᱟᱣ ᱥᱚᱝᱠᱷᱭᱟ ᱦᱚᱲ ᱜᱮ ᱛᱤᱦᱤᱧ ᱱᱚᱝᱠᱟᱱᱟᱜ ᱠᱚ ᱜᱩᱱᱟᱹᱱ ᱪᱤᱱᱛᱟᱹ ᱫᱟᱲᱮᱭᱟᱜ ᱠᱟᱱᱟ ᱡᱮ ᱵᱟᱝ, ᱟᱹᱰᱤ ᱞᱟᱹᱴᱩ ᱞᱟᱹᱴᱩ ᱠᱤᱥᱟᱹᱬ ᱦᱚᱲ ᱢᱮᱱᱟᱜ ᱠᱚᱣᱟ, ᱟᱹᱰᱤ ᱞᱟᱹᱴᱩ ᱞᱟᱹᱴᱩ ᱰᱮᱵᱷᱞᱚᱯᱟᱱ ᱦᱚᱲ ᱢᱮᱱᱟᱜ ᱠᱚᱣᱟ, ᱟᱹᱰᱤ ᱟᱱᱳᱠᱷᱟ, ᱢᱟᱱᱮ ᱵᱟᱝ ᱜᱩᱱᱟᱹᱱ ᱪᱤᱱᱛᱟᱹ ᱞᱮᱠᱟᱱ ᱪᱤᱱᱛᱟᱹ ᱫᱷᱟᱨᱟ ᱦᱚᱲ ᱢᱮᱱᱟᱜ ᱠᱚᱣᱟ, ᱥᱟᱭᱮᱱᱴᱤᱥᱴ ᱠᱚ᱾ ᱚᱱᱠᱟ ᱞᱮᱠᱟᱛᱮ ᱟᱵᱚ ᱜᱩᱜᱚᱞ ᱫᱩᱱᱤᱭᱟᱹ ᱨᱮ ᱰᱮᱵᱷᱞᱚᱯ ᱰᱤᱡᱤᱴᱟᱞ ᱞᱮᱠᱟᱱ ᱫᱩᱱᱤᱭᱟᱹ ᱨᱮᱠᱚ ᱟᱹᱜᱩ ᱟᱠᱟᱫ ᱵᱚᱱᱟ᱾ ᱛᱚᱵᱮ ᱤᱧ ᱱᱚᱝᱠᱟ ᱪᱮᱫᱟᱜ ᱤᱧ ᱢᱮᱱᱮᱫ ᱠᱟᱱᱟ? ᱪᱮᱫᱟᱜ ᱥᱮ ᱟᱵᱚ ᱱᱚᱝᱠᱟᱱᱟᱜ ᱫᱩᱱᱤᱭᱟᱹ ᱨᱮ ᱛᱟᱦᱮᱸ ᱠᱟᱛᱮ ᱨᱮᱦᱚᱸ, ᱩᱱᱟᱹᱜ ᱰᱮᱵᱷᱞᱚᱯ ᱨᱮ ᱛᱟᱦᱮᱸ ᱚᱠᱛᱮ ᱨᱮᱦᱚᱸ ᱟᱵᱚ ᱱᱤᱛ ᱨᱮᱦᱚᱸ ᱟᱹᱰᱤ ᱛᱟᱭᱱᱚᱢ ᱨᱮ ᱢᱮᱱᱟᱜ ᱵᱚᱱᱟ᱾ ᱦᱮᱸ, ᱟᱵᱚ ᱱᱤᱛ ᱨᱮᱦᱚᱸ ᱟᱹᱰᱤ ᱜᱟᱱ ᱜᱮ ᱛᱟᱭᱱᱚᱢ ᱨᱮ ᱢᱮᱱᱟᱜ ᱵᱚᱱᱟ᱾ ᱟᱨ ᱚᱱᱟ ᱪᱮᱫ ᱞᱮᱠᱟᱛᱮ, ᱢᱤᱫᱴᱮᱱ ᱯᱨᱩᱯᱷ ᱞᱮᱠᱟᱛᱮᱧ ᱞᱟᱹᱭ ᱟᱯᱮ ᱠᱟᱱᱟ᱾ ᱦᱚᱞᱟᱱᱚᱜ ᱜᱮ ᱤᱧ ᱟᱹᱭᱩᱵ ᱵᱮᱞᱟ ᱥᱮᱫ ᱵᱤᱥᱩ ᱠᱤᱥᱠᱩ ᱧᱩᱛᱩᱢᱟᱱ ᱢᱤᱫᱴᱮᱱ ᱤᱥᱞᱟᱢᱯᱩᱨ ᱠᱚᱞᱮᱡᱽ ᱨᱮᱱ ᱥᱴᱟᱯ ᱠᱟᱱᱟᱭ, ᱟᱨ ᱢᱮᱱ ᱠᱞᱟᱨᱠ ᱠᱟᱱᱟᱭ᱾ ᱛᱚ ᱩᱱᱤᱭᱟᱜ ᱚᱲᱟᱜ ᱨᱮ ᱤᱧ ᱤᱱᱵᱷᱟᱭᱤᱴ ᱛᱟᱦᱮᱸ ᱠᱟᱱ ᱛᱤᱧᱟᱹ, ᱡᱟᱦᱟᱸ ᱫᱚ ᱞᱚᱵᱟᱱ ᱵᱟᱠᱷᱨᱟ ᱛᱮ᱾ ᱤᱧ ᱡᱚᱠᱷᱚᱱ ᱡᱤᱱ ᱚᱠᱛᱚ ᱤᱧ ᱞᱚᱵᱟᱱ ᱫᱟᱠᱟ ᱠᱚ ᱮᱢᱟᱫᱤᱧᱟ, ᱢᱟᱱᱮ ᱞᱚᱵᱟᱱ ᱢᱟᱱᱮ ᱯᱮ ᱵᱩᱡᱷᱟᱹᱣᱮᱫ ᱠᱟᱱ ᱛᱟᱵᱚᱱ ᱜᱮᱭᱟ, ᱱᱟᱣᱟ ᱪᱟᱣᱞᱮ ᱨᱮᱭᱟᱜ ᱫᱟᱠᱟ᱾ ᱱᱤᱭᱟᱹ ᱦᱩᱲᱩ ᱡᱟᱦᱟᱸ ᱱᱚᱜᱼᱚᱭ ᱱᱤᱛᱚᱜ ᱨᱟᱠᱟᱵ ᱮᱱ, ᱱᱤᱭᱟᱹ ᱱᱟᱣᱟ ᱦᱩᱲᱩ ᱨᱮᱭᱟᱜ ᱪᱟᱣᱞᱮ ᱫᱟᱠᱟ ᱡᱟᱦᱟᱸ ᱞᱚᱵᱟᱱ, ᱱᱚᱣᱟ ᱞᱚᱵᱟᱱ ᱵᱚᱸᱜᱟ ᱵᱩᱨᱩ ᱠᱟᱛᱮ ᱡᱟᱦᱟᱸ ᱟᱵᱚ ᱵᱚᱱ ᱡᱚᱢᱮᱫ ᱠᱟᱱᱟ, ᱞᱚᱵᱟᱱ ᱵᱚᱱ ᱢᱮᱛᱟᱜ ᱠᱟᱱᱟ᱾ ᱟᱨ ᱚᱱᱟ ᱞᱚᱵᱟᱱ ᱫᱟᱠᱟ ᱡᱚᱢ ᱚᱠᱛᱮ ᱜᱮ ᱤᱧ ᱱᱚᱝᱠᱟᱧ ᱦᱩᱫᱤᱥ ᱠᱮᱫᱟ ᱡᱮ ᱱᱚᱜᱼᱚᱭ ᱡᱮ ᱞᱚᱵᱟᱱ, ᱱᱚᱜᱼᱚᱭ ᱞᱚᱵᱟᱱ ᱡᱮ ᱢᱮᱱᱟᱜ, ᱱᱚᱜᱼᱚ ᱱᱚᱝᱠᱟᱱᱟᱜ ᱟᱵᱚ ᱟᱹᱰᱤᱜᱟᱱ ᱮᱴᱠᱮᱴᱚᱬᱮ ᱢᱮᱱᱟᱜᱼᱟ, ᱡᱟᱦᱟᱸ ᱫᱚ ᱢᱤᱫᱴᱮᱱ ᱫᱤᱱ ᱛᱮ ᱵᱟᱵᱚᱱ ᱢᱟᱱᱟᱣ ᱵᱟᱛᱟᱣ ᱥᱟᱹᱛ ᱫᱟᱲᱮᱭᱟᱜ ᱠᱟᱱᱟ᱾ ᱱᱚᱜᱼᱚ ᱱᱚᱣᱟ ᱞᱚᱵᱟᱱ ᱨᱮᱭᱟᱜ ᱡᱟᱦᱟᱸ ᱥᱤᱥᱴᱮᱢ, ᱡᱩᱫᱤ ᱜᱚᱴᱟ ᱵᱷᱟᱨᱚᱛ ᱨᱮᱱ ᱦᱚᱲ ᱥᱮ ᱵᱟᱝ ᱱᱤᱭᱟᱹ ᱯᱩᱨᱟᱹ ᱫᱷᱟᱹᱨᱛᱤ ᱨᱮᱱ ᱡᱟᱦᱟᱸ ᱥᱟᱱᱛᱟᱲ ᱢᱮᱱᱟᱜ ᱠᱚᱣᱟ, ᱱᱩᱠᱩ ᱥᱟᱱᱛᱟᱲ ᱠᱚᱢᱤᱭᱩᱱᱤᱴᱤ ᱨᱮᱱ ᱟᱵᱚ ᱦᱚᱲ ᱦᱮᱱᱟᱜ ᱵᱚᱱᱟ, ᱩᱱᱠᱩ ᱠᱚ ᱡᱩᱫᱤ ᱢᱤᱫ ᱫᱤᱱ ᱛᱮᱠᱚ ᱞᱚᱵᱟᱱ ᱠᱚᱜᱼᱟ, ᱮᱱᱠᱷᱟᱱ ᱛᱤᱱᱟᱹᱜ ᱵᱮᱥ ᱠᱚᱜᱼᱟ, ᱛᱤᱱᱟᱹᱜ ᱢᱚᱡᱽ ᱠᱚᱜᱼᱟ᱾ ᱚᱱᱟ ᱞᱚᱵᱟᱱ ᱫᱟᱠᱟ ᱡᱚᱢ ᱚᱠᱛᱮ ᱜᱮ ᱤᱧ ᱱᱚᱣᱟ ᱠᱟᱛᱷᱟᱧ ᱵᱷᱟᱹᱵᱤᱛ ᱮᱱᱟ᱾ ᱟᱨ ᱚᱱᱠᱟ ᱞᱮᱠᱟᱛᱮ ᱥᱚᱞᱩᱥᱚᱱ ᱫᱚ ᱢᱤᱫᱴᱟᱝ ᱜᱤᱧ ᱩᱰᱩᱠ ᱠᱮᱜᱼᱟᱹᱧ, ᱡᱟᱦᱟᱸ ᱫᱚ ᱥᱚᱞᱩᱥᱚᱱ ᱡᱮ ᱪᱮᱫ ᱞᱮᱠᱟ ᱠᱷᱨᱤᱥᱴᱟᱱ ᱠᱚ ᱡᱟᱦᱟᱸ ᱢᱮᱱᱟᱜ ᱠᱚᱣᱟ, ᱩᱱᱠᱩ ᱢᱤᱫ ᱫᱤᱱ ᱛᱮᱜᱮ ᱟᱠᱚᱣᱟᱜ ᱯᱚᱨᱚᱵᱽ ᱯᱩᱱᱟᱹᱭ ᱠᱚ ᱢᱟᱱᱟᱣ ᱫᱟᱠᱚ᱾ ᱢᱮᱱᱠᱷᱟᱱ ᱪᱮᱫᱟᱜ? ᱱᱚᱣᱟ ᱨᱮᱭᱟᱜ ᱥᱚᱞᱩᱥᱚᱱ ᱤᱧ ᱞᱟᱹᱭ ᱟᱯᱮ ᱠᱟᱱᱟ᱾ ᱟᱨ ᱢᱩᱥᱞᱟᱹ ᱦᱚᱸ ᱚᱱᱠᱟ ᱜᱮ ᱟᱠᱚᱣᱟᱜ ᱯᱚᱨᱚᱵᱽ ᱯᱩᱱᱟᱹᱭ ᱢᱤᱫ ᱫᱤᱱ ᱛᱮᱠᱚ ᱢᱟᱱᱟᱣ ᱵᱟᱛᱟᱣᱮᱫ ᱠᱟᱱᱟ, ᱡᱟᱦᱟᱸᱴᱟᱜ ᱜᱮ ᱵᱟᱝ ᱦᱩᱭᱩᱜ᱾ ᱛᱮᱦᱮᱧ ᱟᱠᱚᱣᱟᱜ ᱱᱚᱜᱼᱚᱭ ᱱᱟᱢᱟᱡᱽ ᱯᱟᱲᱦᱟᱣ ᱠᱷᱚᱱ ᱮᱦᱚᱵ ᱠᱟᱛᱮ ᱯᱟᱸᱪ ᱣᱟᱠᱛ ᱨᱮᱭᱟᱜ ᱵᱮᱯᱟᱨ ᱢᱟ ᱥᱤᱢᱯᱚᱞ ᱵᱮᱯᱟᱨ ᱠᱟᱱᱟ, ᱫᱤᱱᱟᱹᱢ ᱦᱤᱞᱳᱜ ᱠᱟᱱ ᱜᱮᱭᱟ᱾ ᱟᱨ ᱚᱱᱟ ᱥᱚᱸᱜᱮ ᱛᱮ ᱡᱟᱦᱟᱸ ᱫᱚ ᱨᱳᱡᱟ ᱨᱮᱭᱟᱜ ᱱᱚᱜᱼᱚ ᱱᱚᱣᱟ, ᱟᱨᱦᱚᱸ ᱡᱟᱦᱟᱸ ᱡᱟᱦᱟᱸ ᱟᱫᱩᱞ ᱯᱷᱮᱫᱩᱞ ᱠᱚ ᱢᱮᱱᱟᱜ ᱛᱟᱠᱚᱣᱟ, ᱱᱚᱜᱼᱚ ᱱᱚᱝᱠᱟᱱᱟᱜ ᱡᱟᱦᱟᱸ ᱯᱚᱨᱚᱵᱽ ᱢᱮᱱᱟᱜ ᱛᱟᱠᱚᱣᱟ, ᱩᱱᱠᱩ ᱦᱚᱸ ᱢᱤᱫ ᱫᱤᱱ ᱛᱮ ᱢᱤᱫ ᱞᱮᱛᱟᱲ ᱛᱮᱠᱚ ᱠᱚᱨᱟᱣ ᱮᱫᱟ᱾ ᱢᱮᱱᱠᱷᱟᱱ ᱪᱮᱠᱟ ᱛᱮᱠᱚ ᱫᱟᱲᱮᱭᱟᱜ ᱠᱟᱱᱟ? ᱱᱚᱛᱮ ᱦᱤᱱᱫᱩ ᱠᱚᱦᱚᱸ ᱵᱚᱱ ᱧᱮᱞ ᱠᱚᱣᱟ, ᱟᱠᱚᱣᱟᱜ ᱫᱮᱵᱤ ᱯᱩᱡᱟᱹ, ᱠᱟᱹᱞᱤ ᱯᱩᱡᱟᱹ, ᱟᱨᱦᱚᱸ ᱮᱢᱟᱱ ᱛᱮᱭᱟᱜ ᱮᱢᱟᱱ ᱡᱟᱦᱟᱸ ᱵᱚᱸᱜᱟ ᱵᱩᱨᱩ ᱠᱚ ᱢᱮᱱᱟᱜ ᱠᱚ ᱛᱟᱠᱚᱣᱟ, ᱩᱱᱠᱩ ᱠᱚ ᱵᱚᱸᱜᱟ ᱵᱩᱨᱩ ᱟᱠᱚ ᱠᱟᱱᱟ, ᱡᱟᱦᱟᱸ ᱫᱚ ᱢᱤᱫ ᱫᱤᱱ ᱛᱮᱜᱮ, ᱢᱤᱫᱴᱮᱱ ᱛᱟᱹᱨᱤᱠᱷ ᱛᱮᱜᱮ᱾ ᱱᱚᱣᱟ ᱫᱚ ᱪᱤᱠᱟᱛᱮ ᱥᱚᱢᱵᱷᱚᱵ ᱠᱟᱱᱟ ᱩᱱᱠᱩ ᱴᱷᱮᱱ ᱫᱚ, ᱡᱮ ᱢᱤᱫ ᱫᱤᱱ ᱛᱮ ᱟᱠᱚᱣᱟᱜ ᱯᱚᱨᱚᱵᱽ ᱯᱩᱱᱟᱹᱭ ᱠᱚ ᱢᱟᱱᱟᱣ ᱮᱫᱟ, ᱟᱨ ᱟᱵᱚ ᱴᱷᱮᱱ ᱫᱚ ᱪᱤᱠᱟᱛᱮ ᱵᱟᱝ ᱥᱚᱢᱵᱷᱚᱵ ᱠᱟᱱᱟ? ᱱᱚᱣᱟ ᱵᱷᱟᱹᱵᱤᱛᱚᱜ ᱨᱮᱭᱟᱜ ᱠᱟᱛᱷᱟ ᱠᱟᱱ ᱜᱮᱭᱟ, ᱢᱮᱱᱠᱷᱟᱱ ᱵᱮᱯᱟᱨ ᱫᱚ ᱰᱮᱡ ᱰᱮᱡ ᱜᱮᱭᱟ, ᱥᱚᱞᱩᱥᱚᱱ ᱫᱚ ᱢᱤᱫᱴᱟᱝ ᱜᱮᱭᱟ᱾ ᱪᱮᱫᱟᱜ? ᱠᱷᱨᱤᱥᱴᱟᱱ ᱡᱟᱦᱟᱸᱭ ᱢᱮᱱᱟᱜ ᱠᱚᱣᱟ, ᱩᱱᱠᱩ ᱟᱠᱚᱣᱟᱜ ᱠᱮᱞᱮᱱᱰᱟᱨ ᱠᱚ ᱯᱟᱸᱡᱟᱭᱮᱫ ᱠᱟᱱᱟ, ᱟᱠᱚᱣᱟᱜ ᱠᱮᱞᱮᱱᱰᱟᱨ, ᱵᱩᱡᱷᱟᱹᱣ ᱦᱩᱭᱩᱜᱼᱟ ᱱᱚᱣᱟ, ᱟᱠᱚᱣᱟᱜ ᱠᱮᱞᱮᱱᱰᱟᱨ ᱠᱚ ᱯᱟᱸᱡᱟᱭᱮᱫ ᱠᱟᱱᱟ᱾ ᱟᱨ ᱢᱩᱥᱚᱞᱢᱟᱱ ᱵᱷᱟᱭ ᱠᱚᱦᱚᱸ ᱟᱠᱚᱣᱟᱜ ᱫᱷᱚᱨᱚᱢ ᱨᱮᱭᱟᱜ ᱠᱮᱞᱮᱱᱰᱟᱨ ᱠᱚ ᱯᱟᱸᱡᱟᱭᱮᱫ ᱠᱟᱱᱟ᱾ ᱟᱠᱚᱣᱟᱜ ᱫᱷᱚᱨᱚᱢ ᱨᱮᱭᱟᱜ ᱠᱮᱞᱮᱱᱰᱟᱨ ᱠᱚ ᱯᱟᱸᱡᱟᱭᱮᱫ ᱠᱟᱱ ᱠᱷᱟᱹᱛᱤᱨ ᱛᱮᱜᱮ ᱩᱱᱠᱩ ᱨᱳᱡᱟ ᱞᱮᱠᱟᱱᱟᱜ, ᱟᱨᱦᱚᱸ ᱟᱠᱚᱣᱟᱜ ᱟᱭᱢᱟ ᱞᱮᱠᱟᱱᱟᱜ ᱚᱱᱩᱥᱴᱷᱟᱱ ᱯᱚᱨᱚᱵᱽ ᱠᱚ ᱟᱠᱚ ᱢᱤᱫ ᱫᱤᱱ ᱛᱮ ᱥᱮ ᱢᱤᱫ ᱞᱮᱛᱟᱲ ᱛᱮᱠᱚ ᱠᱚᱨᱟᱣ ᱮᱫᱟ ᱠᱚ᱾ ᱯᱩᱨᱟᱹ ᱫᱷᱟᱹᱨᱛᱤ ᱨᱮᱜᱮ ᱩᱱᱠᱩ ᱚᱱᱠᱟ ᱢᱤᱫᱴᱮᱱ ᱠᱮᱞᱮᱱᱰᱟᱨ ᱠᱚ ᱧᱮᱞᱮᱫ ᱠᱟᱱᱟ, ᱥᱮ ᱟᱠᱚᱣᱟᱜ ᱫᱷᱚᱨᱚᱢ ᱛᱮᱭᱟᱜ ᱠᱮᱞᱮᱱᱰᱟᱨ ᱠᱚ ᱧᱮᱞᱮᱫ ᱠᱟᱱᱟ᱾ ᱦᱤᱱᱫᱩ ᱠᱚᱦᱚᱸ ᱩᱱᱠᱩ ᱟᱠᱚᱣᱟᱜ ᱦᱤᱱᱫᱩᱛᱛᱚ ᱡᱟᱦᱟᱸ ᱠᱮᱞᱮᱱᱰᱟᱨ ᱢᱮᱱᱟᱜᱼᱟ, ᱦᱤᱱᱫᱩᱛᱛᱚ ᱡᱟᱦᱟᱸ ᱯᱚᱧᱡᱤᱠᱟ ᱢᱮᱱᱟᱜᱼᱟ, ᱩᱱᱠᱩ ᱟᱠᱚ ᱠᱚᱣᱟᱜ ᱯᱚᱧᱡᱤᱠᱟ, ᱟᱠᱚ ᱠᱚᱣᱟᱜ ᱠᱮᱞᱮᱱᱰᱟᱨ ᱠᱚ ᱧᱮᱞᱮᱫ ᱠᱟᱱᱟ, ᱯᱷᱚᱞᱳᱭᱮᱫ ᱠᱟᱱᱟ ᱠᱚ᱾ ᱟᱨ ᱚᱱᱟ ᱠᱚ ᱰᱮᱴ ᱧᱮᱞ ᱠᱟᱛᱮ ᱟᱨ ᱯᱚᱧᱡᱤᱠᱟ ᱧᱮᱞ ᱠᱟᱛᱮ ᱜᱮ ᱩᱱᱠᱩ ᱟᱠᱚᱣᱟᱜ ᱫᱷᱚᱨᱚᱢ ᱨᱮᱭᱟᱜ ᱠᱟᱹᱢᱤ ᱦᱚᱨᱟ ᱢᱤᱫ ᱞᱮᱛᱟᱲ ᱢᱤᱫ ᱫᱤᱱ ᱛᱮᱠᱚ ᱠᱚᱨᱟᱣᱮᱫ ᱠᱟᱱᱟ᱾ ᱚᱱᱠᱟ ᱞᱮᱠᱟ ᱛᱮᱜᱮ ᱤᱧᱟᱹᱜ ᱢᱮᱱ ᱨᱮᱦᱚᱸ ᱟᱵᱚᱣᱟᱜ ᱡᱟᱦᱟᱸ ᱠᱮᱞᱮᱱᱰᱟᱨ ᱢᱮᱱᱟᱜᱼᱟ, ᱟᱵᱚᱣᱟᱜ ᱡᱟᱦᱟᱸ ᱠᱮᱞᱮᱱᱰᱟᱨ ᱢᱮᱱᱟᱜᱼᱟ, ᱚᱱᱟ ᱠᱮᱞᱮᱱᱰᱟᱨ ᱤᱥᱩ ᱠᱟᱛᱮ ᱡᱩᱫᱤ ᱟᱵᱚ ᱥᱮ ᱯᱷᱚᱞᱳ ᱠᱟᱛᱮ, ᱚᱱᱟ ᱠᱮᱞᱮᱱᱰᱟᱨ ᱧᱮᱞ ᱠᱟᱛᱮ ᱟᱵᱚ ᱡᱟᱦᱟᱸᱴᱟᱜ ᱜᱮ ᱥᱚᱨᱦᱟᱭ ᱥᱮ ᱵᱟᱝ ᱵᱟᱦᱟ ᱥᱮ ᱵᱟᱝ ᱱᱚᱜᱼᱚᱭ ᱞᱚᱵᱟᱱ ᱞᱮᱠᱟᱱ ᱥᱮ ᱵᱟᱝ ᱦᱟᱹᱨᱭᱟᱹᱲ ᱥᱤᱢ ᱥᱮ ᱵᱟᱝ ᱱᱚᱝᱠᱟᱱᱟᱜ ᱟᱨᱦᱚᱸ ᱡᱟᱦᱟᱸ ᱡᱟᱦᱟᱸ ᱟᱵᱚ ᱢᱮᱱᱟᱜ ᱛᱟᱵᱚᱱ 12 ᱜᱚᱴᱟᱝ ᱵᱚᱸᱜᱟ ᱨᱮ 13 ᱜᱚᱴᱟᱝ ᱵᱚᱸᱜᱟ ᱞᱮᱠᱟᱱᱟᱜ ᱢᱮᱱᱟᱜ ᱛᱟᱵᱚᱱ, ᱱᱚᱝᱠᱟᱱᱟᱜ ᱵᱚᱸᱜᱟ ᱵᱩᱨᱩ ᱵᱚᱱ ᱠᱚᱨᱟᱣ ᱫᱟᱲᱮᱭᱟᱜᱼᱟ ᱟᱵᱚ ᱱᱚᱣᱟ ᱠᱮᱞᱮᱱᱰᱟᱨ ᱧᱮᱞ ᱠᱟᱛᱮ᱾ ᱟᱹᱰᱤ ᱜᱟᱱ ᱦᱚᱲ ᱠᱚᱢᱮᱱᱴ ᱠᱟᱛᱮ ᱯᱮ ᱠᱩᱞᱤ ᱠᱟᱫᱤᱧ ᱜᱮᱭᱟ ᱡᱮ ᱮᱵᱮᱞᱮᱵᱮᱞ ᱠᱮᱞᱮᱱᱰᱟᱨ ᱚᱠᱟᱨᱮ ᱧᱟᱢᱚᱜᱼᱟ᱾ ᱦᱮᱸ, ᱱᱤᱭᱟᱹ ᱚᱠᱛᱮ ᱨᱮ ᱱᱚᱣᱟ ᱠᱮᱞᱮᱱᱰᱟᱨ ᱨᱮᱭᱟᱜ ᱟᱹᱰᱤ ᱥᱚᱢᱚᱥᱥᱟ ᱜᱮ ᱟᱵᱚ ᱡᱚᱛᱚ ᱦᱚᱲ ᱴᱷᱮᱱ ᱥᱮᱴᱮᱨᱚᱜ ᱨᱮᱭᱟᱜ, ᱢᱮᱱᱠᱷᱟᱱ ᱮᱱᱛᱮ ᱨᱮᱦᱚᱸ ᱟᱵᱚ ᱥᱟᱱᱛᱟᱞᱤ ᱠᱮᱞᱮᱱᱰᱟᱨ 2021 ᱟᱯᱮ ᱜᱩᱜᱚᱞ ᱫᱩᱱᱤᱭᱟᱹ ᱨᱮ ᱥᱮᱱ ᱠᱟᱛᱮ ᱥᱮ ᱜᱩᱜᱚᱞ ᱨᱮ ᱥᱮᱱ ᱠᱟᱛᱮ ᱥᱟᱨᱪ ᱤᱧᱡᱤᱱ ᱨᱮᱯᱮ ᱥᱟᱨᱪ ᱞᱮᱠᱷᱟᱱ ᱜᱮ ᱟᱯᱮ ᱯᱮ ᱧᱟᱢᱟ᱾ ᱵᱮᱥ ᱠᱚᱭᱮᱠᱴᱤ ᱳᱭᱮᱵᱥᱟᱭᱤᱴ ᱦᱤᱡᱩᱜᱼᱟ, ᱚᱱᱟ ᱳᱭᱮᱵᱥᱟᱭᱤᱴ ᱠᱷᱚᱱ ᱟᱯᱮ ᱯᱮ ᱧᱮᱞ ᱫᱟᱲᱮᱭᱟᱛᱟᱵᱚᱱᱟ ᱡᱮ ᱟᱵᱚᱣᱟᱜ ᱥᱟᱱᱛᱟᱲᱤ ᱠᱮᱞᱮᱱᱰᱟᱨ ᱢᱮᱱᱟᱜᱼᱟ᱾ ᱛᱚᱵᱮ ᱚᱱᱟ ᱥᱟᱱᱛᱟᱲᱤ ᱠᱮᱞᱮᱱᱰᱟᱨ ᱨᱮ ᱠᱷᱟᱹᱞᱤ ᱵᱟᱦᱟ ᱟᱨ ᱥᱚᱦᱨᱟᱭ, ᱱᱚᱜᱼᱚ ᱱᱚᱝᱠᱟᱱᱟᱜ ᱯᱚᱨᱚᱵᱽ ᱜᱮ ᱨᱮᱭᱟᱜ ᱠᱟᱛᱷᱟ ᱜᱮ ᱩᱞᱞᱮᱠᱷ ᱢᱮᱱᱟᱜᱼᱟ, ᱥᱚᱸᱜᱮ ᱛᱮ ᱫᱟᱸᱥᱟᱭ ᱦᱚᱸ᱾ ᱟᱨ ᱢᱮᱱᱠᱷᱟᱱ ᱟᱨᱦᱚᱸ ᱟᱹᱰᱤᱜᱟᱱ ᱡᱟᱦᱟᱸ ᱟᱵᱚᱣᱟᱜ ᱯᱚᱨᱚᱵᱽ ᱯᱩᱱᱟᱹᱭ ᱠᱚ ᱢᱮᱱᱟᱜᱼᱟ, ᱚᱱᱟ ᱠᱚᱦᱚᱸ ᱚᱠᱚᱭ ᱠᱚ ᱠᱮᱞᱮᱱᱰᱟᱨ ᱯᱮ ᱛᱮᱭᱟᱨᱮᱫ ᱛᱟᱵᱚᱱ, ᱩᱱᱠᱩ ᱠᱚ ᱚᱱᱟ ᱠᱚ ᱤᱱᱠᱞᱩᱰ ᱛᱟᱵᱚᱱ ᱯᱮ᱾ ᱪᱮᱫ ᱞᱮᱠᱟ ᱱᱚᱜᱼᱚᱭ ᱞᱚᱵᱟᱱ ᱦᱩᱭᱱᱟ, ᱦᱟᱹᱨᱭᱟᱹᱲ ᱥᱤᱢ ᱦᱩᱭᱱᱟ, ᱟᱨᱦᱚᱸ ᱮᱨᱚᱜ ᱦᱩᱭᱱᱟ, ᱱᱚᱝᱠᱟᱱᱟᱜ ᱟᱵᱚᱣᱟᱜ ᱡᱟᱦᱟᱸ ᱡᱟᱦᱟᱸ ᱜᱮ ᱢᱮᱱᱟᱜ ᱛᱟᱵᱚᱱ, 12 ᱜᱚᱴᱟᱝ ᱵᱚᱸᱜᱟ ᱨᱮ 13 ᱜᱚᱴᱟᱝ ᱡᱟᱦᱟᱸ ᱵᱚᱸᱜᱟ ᱵᱩᱨᱩ ᱢᱮᱱᱟᱜ ᱠᱚ ᱛᱟᱵᱚᱱ, ᱱᱚᱣᱟ ᱠᱚ ᱤᱱᱠᱞᱩᱰ ᱛᱟᱵᱚᱱ ᱯᱮ ᱟᱵᱚᱣᱟᱜ ᱱᱚᱣᱟ ᱥᱟᱱᱛᱟᱞᱤ ᱠᱮᱞᱮᱱᱰᱟᱨ ᱨᱮ᱾ ᱛᱟᱦᱞᱮ ᱥᱟᱱᱛᱟᱞ ᱵᱚᱭᱦᱟ ᱠᱚ, ᱟᱯᱮ ᱠᱮᱞᱮᱱᱰᱟᱨ ᱯᱷᱚᱞᱳᱭ ᱛᱟᱵᱚᱱ ᱯᱮ ᱟᱨ ᱢᱤᱫ ᱫᱤᱱ ᱛᱮᱜᱮ ᱵᱟᱦᱟᱜ ᱨᱮᱭᱟᱜ, ᱢᱤᱫ ᱫᱤᱱ ᱛᱮᱜᱮ ᱥᱚᱨᱦᱟᱭᱚᱜ ᱨᱮᱭᱟᱜ ᱠᱩᱨᱩᱢᱩᱴᱩᱭ ᱛᱟᱵᱚᱱ ᱯᱮ᱾ ᱮᱱᱠᱷᱟᱱ ᱟᱯᱮ ᱠᱮᱞᱮᱱᱰᱟᱨ ᱵᱟᱯᱮ ᱠᱤᱨᱤᱧ ᱫᱟᱲᱮᱭᱟᱜ ᱠᱟᱱ ᱠᱷᱟᱡ ᱥᱮ ᱵᱟᱯᱮ ᱠᱤᱨᱤᱧ ᱫᱟᱲᱮ ᱠᱟᱣᱟᱜ ᱠᱷᱟᱱ, ᱥᱩᱨ ᱥᱩᱯᱩᱨ ᱨᱮ ᱥᱮ ᱢᱟᱨᱠᱮᱴ ᱨᱮ ᱵᱟᱝ ᱧᱟᱢᱚᱜ ᱠᱟᱱ ᱠᱷᱟᱹᱛᱤᱨ ᱛᱮ ᱟᱯᱮ ᱜᱩᱜᱚᱞ ᱫᱩᱱᱤᱭᱟᱹ ᱨᱮ ᱥᱮᱱ ᱠᱟᱛᱮ, ᱜᱩᱜᱚᱞ ᱨᱮ ᱥᱮᱱ ᱠᱟᱛᱮ ᱯᱮ ᱥᱟᱨᱪ ᱠᱟᱛᱮ ᱯᱮ ᱧᱮᱞ ᱫᱟᱲᱮᱭᱟᱜᱼᱟ ᱡᱮ ᱥᱟᱱᱛᱟᱞᱤ ᱠᱮᱞᱮᱱᱰᱟᱨ 2021, ᱱᱚᱝᱠᱟ ᱥᱟᱨᱪ ᱯᱮ ᱟᱨ ᱣᱮᱵᱥᱟᱭᱤᱴ ᱦᱤᱡᱩᱜᱼᱟ, ᱚᱸᱰᱮ ᱠᱷᱚᱱ ᱟᱯᱮ ᱰᱟᱣᱩᱱᱞᱳᱰ ᱯᱮ ᱟᱨ ᱥᱮ ᱚᱸᱰᱮ ᱫᱤᱱᱟᱹᱢ ᱜᱮ ᱥᱮᱱ ᱠᱟᱛᱮ ᱯᱮ ᱧᱮᱞ ᱫᱟᱲᱮᱭᱟᱜᱼᱟ ᱠᱮᱞᱮᱱᱰᱟᱨ᱾ ᱢᱟ ᱮᱱᱠᱷᱟᱱ ᱱᱚᱣᱟ ᱛᱮᱦᱮᱧᱟᱜ ᱱᱚᱝᱠᱟ ᱟᱯᱮ ᱴᱷᱮᱱ ᱱᱚᱝᱠᱟᱱᱟᱜ ᱤᱱᱯᱷᱚᱨᱢᱮᱥᱚᱱ ᱟᱹᱜᱩ ᱠᱮᱫᱟᱹᱧ᱾ ᱱᱚᱣᱟ ᱪᱮᱫ ᱞᱮᱠᱟ ᱯᱮ ᱟᱹᱭᱠᱟᱹᱣ ᱠᱮᱫᱟ? ᱵᱮᱥ ᱯᱮ ᱟᱹᱭᱠᱟᱹᱣ ᱠᱮᱫ ᱠᱷᱟᱱ ᱢᱤᱫᱴᱟᱝ ᱞᱟᱭᱤᱠ ᱠᱟᱜ ᱯᱮ ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ ᱥᱟᱱᱛᱟᱞ ᱥᱚᱢᱟᱡᱽ ᱤᱭᱩᱴᱩᱵᱽ ᱪᱮᱱᱮᱞ᱾ ᱢᱟ ᱮᱱᱠᱷᱟᱱ ᱢᱤᱫ ᱞᱮᱛᱟᱲ ᱛᱮᱵᱚᱱ ᱛᱟᱲᱟᱢ ᱢᱟ, ᱢᱤᱫ ᱞᱮᱛᱟᱲ ᱛᱮᱜᱮ ᱵᱚᱱ ᱵᱚᱸᱜᱟ ᱵᱩᱨᱩ ᱢᱟ ᱟᱨ ᱢᱤᱫ ᱫᱤᱱ ᱛᱮᱜᱮ ᱵᱚᱱ ᱵᱚᱸᱜᱟ ᱵᱩᱨᱩ ᱵᱚᱱ ᱫᱟᱲᱮᱭᱟᱜ ᱢᱟ᱾ ᱚᱱᱟ ᱞᱟᱹᱜᱤᱫ ᱛᱮ ᱫᱮᱞᱟ ᱵᱚᱱ ᱯᱷᱚᱞᱳᱭᱟ ᱟᱵᱚᱣᱟᱜ ᱫᱷᱚᱨᱚᱢ ᱨᱮᱭᱟᱜ, ᱟᱵᱚᱣᱟᱜ ᱥᱚᱢᱟᱡᱽ ᱨᱮᱭᱟᱜ, ᱟᱵᱚ ᱞᱟᱹᱜᱤᱫ ᱥᱟᱱᱛᱟᱞᱤ ᱠᱮᱞᱮᱱᱰᱟᱨ᱾ ᱢᱟ ᱮᱱᱠᱷᱟᱱ ᱡᱚᱦᱟᱨ᱾